ᱡᱚᱦᱟᱨ ᱜᱮ ᱥᱟᱱᱟᱢ ᱠᱚ, ᱥᱟᱹᱜᱩᱱ ᱥᱮᱛᱟᱜ ᱟᱨ ᱢᱤᱫᱴᱮᱱ ᱱᱚᱣᱟ ᱢᱤᱱᱤ ᱵᱞᱚᱜ ᱨᱮ᱾ ᱟᱨ ᱛᱮᱦᱮᱧ ᱫᱚ ᱛᱟᱵᱚ ᱤᱧ ᱥᱟᱶᱛᱮ ᱱᱟᱦᱟᱜ ᱢᱟᱢᱚ ᱢᱮᱱᱟᱭᱟ, ᱟᱹᱰᱤ ᱫᱤᱱ ᱯᱚᱨᱮ ᱦᱤᱡᱩᱜ ᱠᱟᱱᱟᱭ ᱱᱟᱦᱟᱜ ᱵᱷᱩᱵᱽᱱᱮᱥᱚᱨ ᱵᱟᱡᱟᱨ ᱛᱮ᱾ ᱛᱚ ᱢᱟᱢᱚ, ᱡᱚᱦᱟᱨ ᱜᱮ᱾ ᱛᱚ ᱛᱮᱦᱮᱧ ᱥᱮᱛᱟᱜ ᱠᱷᱚᱱ ᱫᱟᱜ ᱟᱞᱮ ᱠᱟᱱᱟᱭ ᱛᱟᱵᱚ, ᱛᱚ ᱦᱟᱯᱮ ᱞᱤᱧ ᱪᱟᱞᱟᱜ ᱠᱟᱱᱟᱞᱤᱧ, ᱥᱤᱢ ᱡᱤᱞ ᱞᱤᱧ ᱟᱹᱜᱩ ᱧᱚᱜᱟᱞᱤᱧ, ᱢᱮᱱᱮᱫ ᱞᱤᱧ ᱛᱮᱦᱮᱧ ᱫᱚ ᱥᱚᱲᱮ ᱧᱚᱜᱟᱞᱟᱝ ᱢᱟᱢᱚ ᱵᱷᱚᱬᱡᱟ᱾ ᱦᱚᱸ ᱛᱟᱵᱚ ᱵᱚᱭᱦᱟ ᱠᱚ, ᱱᱤᱛᱚᱜ ᱫᱚ ᱡᱤᱞ ᱫᱚᱠᱟᱱ ᱞᱤᱧ ᱥᱮᱴᱮᱨ ᱮᱱᱟᱞᱤᱧ᱾ ᱟᱨ ᱱᱟᱦᱟᱜ ᱞᱮᱜ ᱯᱤᱥ ᱞᱤᱧ ᱤᱫᱤᱭᱟᱞᱤᱧ 700 ᱜᱟᱱ᱾ ᱟᱨ ᱛᱮᱦᱮᱧ ᱫᱚ ᱚᱱᱟ ᱞᱮᱜ ᱯᱤᱥ ᱜᱮ ᱥᱚᱲᱮ ᱦᱩᱭᱩᱜᱼᱟ᱾ ᱱᱚᱰᱮ ᱛᱟᱵᱚ ᱯᱮ ᱧᱮᱞ ᱫᱟᱲᱮᱭᱟᱠᱚ ᱠᱟᱱᱟ, ᱱᱩᱠᱩ ᱩᱛᱠᱚᱞ ᱫᱤᱵᱚᱥ ᱠᱚ ᱢᱟᱱᱟᱣᱮᱫᱼᱟ ᱯᱩᱞᱤᱥ ᱠᱚ, ᱟᱨ ᱱᱚᱰᱮ ᱟᱠᱚᱣᱟᱜ ᱯᱩᱞᱤᱥ ᱫᱤᱵᱚᱥ ᱠᱚ ᱢᱟᱱᱟᱣᱮᱫᱼᱟ ᱠᱚ᱾ ᱤᱱᱟᱹ ᱯᱚᱨᱮ ᱛᱟᱵᱚ ᱱᱚᱰᱮ ᱨᱟᱥᱛᱟ ᱨᱮ ᱜᱷᱩᱜᱽᱱᱤ ᱟᱨ ᱟᱹᱞᱩ ᱪᱚᱯ ᱞᱤᱧ ᱧᱟᱢ ᱠᱮᱫ, ᱛᱟᱛᱨᱟ ᱜᱮᱞᱤᱧ ᱛᱚ ᱚᱱᱟ ᱞᱤᱧ ᱤᱫᱤ ᱛᱚᱨᱟᱭᱮᱫᱼᱟ᱾ ᱱᱤᱛᱚᱜ ᱱᱚᱰᱮ ᱠᱷᱚᱱ ᱠᱟᱹᱴᱤᱡ ᱜᱚᱨᱚᱢ ᱢᱚᱥᱞᱟ, ᱢᱤᱴ ᱢᱚᱥᱞᱟ ᱠᱚ, ᱪᱤᱠᱮᱱ ᱢᱚᱥᱞᱟ ᱠᱚ ᱤᱫᱤ ᱧᱚᱜ ᱦᱩᱭᱩᱜ ᱠᱟᱱᱟ ᱱᱟᱦᱟᱜ᱾ ᱢᱟ ᱛᱟᱵᱚ ᱵᱚᱭᱦᱟ ᱠᱚ, ᱱᱤᱛᱚᱜ ᱫᱚ ᱱᱟᱦᱟᱜ ᱡᱚᱛᱚᱣᱟᱜ ᱥᱟᱢᱟᱱ ᱠᱚ ᱠᱤᱨᱤᱧ ᱟᱹᱜᱩ ᱠᱟᱛᱮ ᱨᱩᱢ ᱥᱮᱫ ᱞᱤᱧ ᱪᱟᱞᱟᱜ ᱠᱟᱱᱟ᱾ ᱟᱨ ᱟᱭᱴᱮᱢ ᱵᱮᱱᱟᱣ ᱵᱟᱲᱟ ᱠᱟᱛᱮ ᱱᱤᱛᱚᱜ ᱫᱚ ᱡᱚᱢ ᱠᱟᱛᱮ ᱡᱟᱹᱯᱤᱫ ᱦᱩᱭᱩᱜᱼᱟ᱾ ᱟᱨ ᱠᱚᱢᱵᱚᱞ ᱨᱮ ᱜᱷᱚᱲᱟ ᱠᱟᱛᱮ ᱡᱟᱹᱯᱤᱫ, ᱪᱤᱠᱟᱹᱛᱮ ᱨᱮᱭᱟᱲ ᱠᱟᱱᱟ ᱥᱚᱠᱛᱚ ᱱᱚᱛᱮ᱾ ᱪᱮᱫ ᱢᱮᱱᱟᱢ ᱢᱟᱢᱚ?